ᱛᱚ ᱛᱮᱦᱮᱧ ᱟᱨ ᱢᱤᱫᱴᱮᱱ ᱱᱟᱣᱟ ᱠᱩᱫᱩᱢ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱪᱟᱰᱨᱟ ᱦᱟᱲᱟᱢ, ᱥᱟᱹᱜᱩᱱ ᱥᱤᱸᱜᱟᱹᱲ᱾ ᱦᱳᱭ, ᱥᱟᱹᱜᱩᱱ ᱥᱤᱸᱜᱟᱹᱲ᱾ ᱥᱮᱴᱮᱨᱮᱱᱟᱢ᱾ ᱫᱮᱞᱟ ᱛᱚᱵᱮ ᱱᱚᱛᱮ ᱵᱷᱤᱛᱟᱹᱨ ᱜᱟᱸᱰᱳ ᱥᱮᱫ ᱨᱮᱜᱮ ᱫᱩᱲᱩᱵ ᱢᱮ᱾ ᱜᱚᱲᱚᱢ ᱦᱟᱲᱟᱢ, ᱢᱟ ᱛᱚᱵᱮ ᱠᱷᱟᱱ ᱫᱚ ᱠᱩᱫᱩᱢ ᱫᱚ ᱮᱛᱚᱦᱚᱵ ᱛᱟᱞᱟᱝ ᱢᱮ᱾ ᱢᱟ, ᱢᱟ, ᱟᱢ ᱜᱮ ᱞᱟᱦᱟ ᱠᱩᱫᱩᱢ ᱛᱟᱞᱟᱝ ᱢᱮ, ᱤᱧ ᱫᱚ ᱦᱟᱸᱜ ᱯᱚᱨᱮᱛᱮ᱾ ᱟᱪᱪᱷᱟ, ᱛᱚᱵᱮᱧ ᱠᱩᱫᱩᱢᱮᱫ ᱛᱟᱞᱟᱝᱟ᱾ ᱦᱳᱭ, ᱢᱟ ᱥᱮ, ᱟᱢ ᱫᱚ ᱠᱩᱫᱩᱢ ᱞᱟᱦᱟᱭ ᱢᱮ, ᱤᱧ ᱫᱚ ᱦᱟᱸᱜ ᱛᱟᱭᱚᱢ ᱛᱮᱧ ᱠᱩᱫᱩᱢ ᱛᱟᱞᱟᱝᱟ᱾ ᱠᱩᱫᱩᱢ ᱨᱮ ᱠᱩᱲᱤᱫ ᱠᱩᱲᱤᱫ, ᱯᱚᱱᱭᱟ ᱵᱚᱦᱚᱜ, ᱢᱤᱫᱴᱟᱝ ᱢᱚᱪᱟ, ᱫᱤᱯᱤᱞ ᱠᱟᱜᱼᱟᱭ ᱦᱮᱸᱫᱮ ᱵᱚᱡᱷᱟ, ᱡᱚᱢᱟᱭ ᱥᱟᱱᱟᱢ ᱨᱟᱴᱩ ᱯᱟᱴᱩ ᱠᱷᱚᱪᱟ᱾ ᱵᱟᱯᱨᱮ, ᱱᱚᱣᱟ ᱫᱚ ᱟᱹᱰᱤ ᱠᱟᱡᱟᱠ ᱜᱮ ᱫᱚ᱾ ᱱᱚᱣᱟ ᱫᱚ, ᱚ, ᱱᱚᱣᱟ ᱫᱚ ᱦᱩᱭᱩᱜ ᱠᱟᱱᱟ ᱪᱩᱞᱦᱟᱹ᱾ ᱪᱩᱞᱦᱟᱹᱣᱟᱜ ᱪᱮᱫ ᱞᱮᱠᱟ ᱢᱤᱫᱴᱟᱝ ᱢᱚᱪᱟ ᱛᱟᱦᱮᱱᱟ ᱟᱨ ᱯᱚᱱᱭᱟ ᱵᱚᱦᱚᱜ, ᱚᱱᱟ ᱵᱚᱦᱚᱜ ᱛᱮ ᱫᱤᱯᱤᱞ ᱠᱟᱜᱼᱟ ᱟᱨ ᱥᱟᱱᱟᱢ ᱞᱮᱠᱟᱱᱟᱜ ᱨᱟᱴᱩ ᱯᱟᱴᱩ ᱥᱟᱦᱟᱱ ᱠᱚᱭ ᱡᱚᱢᱟ᱾ ᱪᱮᱫ ᱜᱚᱲᱚᱢ ᱦᱟᱲᱟᱢ, ᱴᱷᱤᱠᱤᱧ ᱞᱟᱹᱭ ᱠᱮᱜᱼᱟ ᱛᱚ? ᱦᱳᱭ ᱜᱚᱲᱚᱢ ᱦᱟᱲᱟᱢ, ᱱᱚᱣᱟ ᱫᱚ ᱴᱷᱤᱠ ᱜᱮᱢ ᱞᱟᱹᱭ ᱠᱟᱜᱼᱟ᱾ ᱟᱪᱪᱷᱟ, ᱟᱨ ᱢᱤᱫᱴᱮᱱᱤᱧ ᱠᱩᱫᱩᱢᱟᱢ ᱠᱟᱱᱟ, ᱢᱟᱥᱮ ᱱᱚᱣᱟ ᱨᱮᱭᱟᱜ ᱛᱮᱞᱟ ᱞᱟᱹᱭ ᱢᱮ᱾ ᱦᱳᱭ ᱢᱟᱥᱮ, ᱟᱢ ᱫᱚ ᱠᱩᱫᱩᱢ ᱛᱮ ᱠᱩᱫᱩᱢ ᱢᱮ ᱟᱨ ᱧᱮᱞ ᱢᱮ ᱪᱮᱫ ᱞᱮᱠᱟ ᱛᱮᱞᱟᱧ ᱞᱟᱹᱭ ᱮᱫᱟ᱾ ᱠᱩᱫᱩᱢ ᱨᱮ ᱠᱩᱲᱤᱫ ᱠᱩᱲᱤᱫ, ᱞᱟᱡ ᱢᱮᱱᱟᱜ ᱛᱟᱭᱟ, ᱯᱚᱴᱟ ᱫᱚ ᱵᱟᱝ, ᱢᱚᱪᱟ ᱢᱮᱱᱟᱜ ᱛᱟᱭᱟ, ᱰᱟᱴᱟ ᱫᱚ ᱵᱟᱝ᱾ ᱢᱟ ᱞᱟᱹᱭ ᱢᱮ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱱᱚᱣᱟ ᱫᱚ ᱪᱮᱫ ᱦᱩᱭᱩᱜᱼᱟ? ᱵᱟᱯᱨᱮ, ᱟᱹᱰᱤ ᱠᱟᱡᱟᱠ ᱜᱮᱢ ᱠᱩᱫᱩᱢ ᱟᱠᱟᱫᱟ ᱛᱚ ᱱᱚᱣᱟ ᱫᱚ᱾ ᱪᱟᱰᱨᱟ ᱦᱟᱲᱟᱢ ᱜᱮ ᱱᱤᱛ ᱫᱚᱢ ᱜᱮᱞᱟᱣ ᱟᱠᱟᱱᱟ᱾ ᱢᱟ ᱱᱤᱛᱚᱜ ᱞᱟᱹᱭ ᱢᱮ᱾ ᱦᱟᱯᱳᱭ, ᱦᱟᱯᱳᱭ, ᱱᱟᱥᱮᱱᱟᱜ ᱚᱠᱛᱚ ᱤᱢᱟᱹᱧ ᱢᱮ, ᱟᱢ ᱫᱩᱧ ᱞᱟᱹᱭᱟᱢ ᱠᱟᱱᱟ ᱥᱮ᱾ ᱚ, ᱱᱚᱣᱟ ᱫᱚ ᱦᱩᱭᱩᱜ ᱠᱟᱱᱟ ᱴᱷᱤᱞᱤ᱾ ᱴᱷᱤᱞᱤᱣᱟᱜ ᱞᱟᱡ ᱛᱟᱦᱮᱱ ᱛᱟᱭᱟ, ᱢᱮᱱᱠᱷᱟᱱ ᱯᱚᱴᱟ ᱛᱮᱫ ᱫᱚ ᱵᱟᱝ, ᱟᱨ ᱢᱚᱪᱟ ᱛᱟᱦᱮᱱ ᱛᱟᱭᱟ, ᱢᱮᱱᱠᱷᱟᱱ ᱰᱟᱴᱟ ᱛᱮᱫ ᱫᱚ ᱵᱟᱝ᱾ ᱪᱮᱫ ᱜᱚᱲᱚᱢ ᱦᱟᱲᱟᱢ, ᱴᱷᱤᱠᱤᱧ ᱞᱟᱹᱭ ᱠᱮᱜᱼᱟ ᱛᱚ? ᱦᱳᱭ, ᱵᱟᱱᱟᱨ ᱜᱮ ᱴᱷᱤᱠ ᱜᱮᱢ ᱞᱟᱹᱭ ᱠᱟᱫᱟ᱾ ᱱᱤᱛ ᱫᱚ ᱟᱢ ᱯᱟᱹᱨᱤ ᱠᱩᱫᱩᱢ ᱞᱮᱢ᱾ ᱧᱮᱞ ᱢᱮ ᱪᱮᱫ ᱞᱮᱠᱟ ᱛᱮᱞᱟᱧ ᱞᱟᱹᱭᱫᱟ᱾ ᱠᱩᱫᱩᱢ ᱨᱮ ᱠᱩᱲᱤᱫ ᱠᱩᱲᱤᱫ, ᱦᱮᱸᱫᱮ ᱦᱮᱸᱫᱮ ᱥᱩᱠᱨᱤ, ᱦᱮᱸᱫᱮ ᱵᱤᱨ ᱨᱮᱠᱚ ᱟᱹᱛᱤᱧᱟ, ᱟᱨᱟᱜ ᱫᱟᱜ ᱠᱚ ᱧᱩᱭᱟ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱦᱟᱯᱳᱭ, ᱦᱟᱯᱳᱭ᱾ ᱱᱚᱣᱟ ᱫᱚ ᱵᱟᱢ ᱞᱟᱹᱭ ᱠᱮᱭᱟ ᱥᱮ ᱪᱮᱫ ᱜᱚᱲᱚᱢ? ᱱᱚᱣᱟ ᱫᱚ ᱜᱚᱲᱚᱢ ᱦᱟᱲᱟᱢ, ᱤᱧ ᱫᱚ ᱵᱟᱹᱧ ᱞᱟᱹᱭ ᱠᱮᱭᱟ᱾ ᱛᱚ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱠᱚᱯᱮ ᱵᱟᱰᱟᱭ ᱠᱷᱟᱡ ᱞᱟᱛᱟᱨ ᱨᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚ ᱱᱤᱭᱟᱹ ᱛᱟᱭᱚᱢ ᱮᱴᱟᱜ ᱠᱩᱫᱩᱢ ᱨᱤᱧ ᱪᱟᱞᱟᱜ ᱠᱟᱱᱟ᱾ ᱦᱳᱭ ᱜᱚᱲᱚᱢ ᱦᱟᱲᱟᱢ, ᱟᱢ ᱫᱚ ᱱᱤᱭᱟᱹ ᱛᱟᱭᱚᱢ ᱢᱟ ᱠᱩᱫᱩᱢ ᱢᱮ᱾ ᱠᱩᱫᱩᱢ ᱨᱮ ᱠᱩᱲᱤᱫ ᱠᱩᱲᱤᱫ, ᱯᱩᱸᱰ ᱦᱟᱹᱛᱤ ᱠᱚ ᱩᱰᱩᱝ ᱟᱠᱟᱱᱟ, ᱥᱟᱱᱟᱢ ᱡᱤᱱᱤᱥ ᱠᱚ ᱫᱷᱟᱝ ᱫᱷᱟᱥᱮᱨᱟ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱦᱟᱯᱳᱭ, ᱠᱟᱹᱴᱤᱡ ᱵᱷᱟᱹᱵᱤ ᱦᱚᱪᱚᱣᱟᱹᱧ ᱢᱮ᱾ ᱱᱚᱣᱟ ᱫᱚ, ᱚ, ᱱᱚᱣᱟ ᱫᱚ ᱦᱩᱭᱩᱜ ᱠᱟᱱᱟ ᱞᱤᱸᱫᱤᱨ᱾ ᱞᱤᱸᱫᱤᱨ ᱫᱚ ᱦᱟᱹᱛᱤ ᱞᱮᱠᱟ, ᱟᱨ ᱩᱱᱠᱩ ᱠᱚ ᱩᱰᱩᱝ ᱞᱮᱱᱠᱷᱟᱱ ᱥᱟᱱᱟᱢᱟᱜ ᱠᱚ ᱫᱷᱟᱝ ᱫᱷᱟᱥᱮᱨᱟ᱾ ᱪᱮᱫ ᱜᱚᱲᱚᱢ ᱦᱟᱲᱟᱢ, ᱴᱷᱤᱠᱤᱧ ᱞᱟᱹᱭ ᱠᱮᱜᱼᱟ ᱛᱚ? ᱦᱳᱭ, ᱱᱚᱣᱟ ᱫᱚ ᱴᱷᱤᱠ ᱜᱮᱢ ᱞᱟᱹᱭ ᱠᱟᱜᱼᱟ᱾ ᱟᱪᱪᱷᱟ, ᱛᱤᱦᱤᱧ ᱫᱚ ᱛᱚᱵᱮ ᱱᱚᱝᱠᱟ ᱜᱮ, ᱟᱨᱦᱚᱸ ᱮᱴᱟᱜ ᱫᱤᱱ ᱮᱴᱟᱜ ᱠᱩᱫᱩᱢ ᱵᱷᱤᱰᱤᱭᱳ ᱟᱛᱮ ᱧᱟᱯᱟᱢ ᱦᱩᱭᱩᱜᱼᱟ᱾ ᱛᱤᱦᱤᱧ ᱫᱚ ᱱᱚᱝᱠᱟ ᱜᱮ ᱛᱚᱵᱮ᱾